ᱥᱟᱱᱟᱢ ᱠᱚ ᱡᱚᱦᱟᱨ, ᱟᱨ ᱛᱮᱦᱮᱧᱟᱜ ᱵᱞᱚᱜ ᱵᱷᱤᱰᱤᱭᱳ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱯᱩᱨᱤ ᱞᱮ ᱪᱟᱞᱟᱜ ᱠᱟᱱᱟ᱾ ᱟᱨ ᱫᱮᱞᱟ ᱵᱚᱱ ᱱᱚᱣᱟ ᱵᱞᱚᱜ ᱵᱷᱤᱰᱤᱭᱳ ᱠᱚᱱᱴᱤᱱᱤᱭᱩ ᱨᱮ ᱛᱟᱦᱮᱱ᱾ ᱟᱨ ᱱᱤᱛᱚᱜ ᱫᱚ ᱵᱟᱫᱟᱢ ᱯᱟᱦᱟᱲ ᱠᱷᱚᱱᱟᱜ 11:20 ᱨᱮᱞᱮ ᱚᱰᱚᱠ ᱮᱱᱟ᱾ ᱱᱤᱛᱚᱜ ᱫᱚ ᱵᱟᱞᱮᱥᱚᱨ ᱱᱚᱜᱼᱚᱭ ᱞᱮ ᱥᱮᱴᱮᱨ ᱮᱱᱟ᱾ ᱵᱟᱞᱮᱥᱚᱨ ᱥᱮᱴᱮᱨ ᱛᱮ ᱱᱚᱜᱼᱚᱭ 4ᱴᱟ ᱵᱟᱡᱟᱣ ᱩᱛᱟᱹᱨ ᱟᱠᱟᱱᱟ᱾ ᱫᱮᱞᱟ ᱵᱚᱱ ᱟᱨ ᱪᱮᱫ ᱪᱮᱫ ᱡᱟᱭᱜᱟ ᱯᱩᱨᱤ ᱠᱚ ᱱᱟᱜ ᱠᱚ ᱧᱮᱞᱟ, ᱫᱮᱞᱟ ᱵᱞᱚᱜ ᱵᱷᱤᱰᱤᱭᱳ ᱨᱮ ᱟᱵᱚ ᱱᱚᱣᱟ ᱵᱞᱚᱜ ᱵᱷᱤᱰᱤᱭᱳ ᱫᱚ ᱱᱚᱰᱮ ᱠᱷᱚᱱ ᱜᱮᱵᱚᱱ ᱮᱛᱚᱦᱚᱵ᱾ ᱜᱟᱛᱮ ᱠᱚ, ᱱᱤᱛᱚᱜ ᱫᱚ ᱱᱟᱜ ᱵᱷᱩᱵᱽᱱᱮᱥᱚᱨ ᱵᱚ ᱥᱮᱴᱮᱨ ᱟᱠᱟᱱᱟ᱾ ᱟᱨ ᱠᱤᱪᱷᱤ ᱜᱷᱚᱱᱴᱟ ᱯᱚᱨᱮ ᱠᱷᱟᱱ ᱜᱮ ᱱᱟᱜ ᱯᱩᱨᱤ ᱵᱚ ᱥᱮᱴᱮᱨᱚᱜᱼᱟ᱾ ᱛᱚ, ᱱᱚᱣᱟ ᱵᱷᱩᱵᱽᱱᱮᱥᱚᱨ ᱨᱮᱭᱟᱜ ᱧᱮᱞ ᱯᱮ ᱱᱟᱜ ᱱᱚᱛᱮ ᱠᱤᱪᱷᱤ ᱨᱟᱥᱛᱟ ᱠᱚ ᱟᱨ ᱪᱮᱫ ᱞᱮᱠᱟ ᱜᱟᱹᱰᱤ ᱢᱚᱴᱚᱨ ᱠᱚ᱾ ᱛᱚ, ᱚᱱᱟ ᱵᱷᱩᱵᱽᱱᱮᱥᱚᱨ ᱢᱮᱱ ᱵᱟᱡᱟᱨ ᱠᱷᱚᱱ ᱫᱚ ᱱᱟᱜ ᱵᱚ ᱯᱟᱨᱚᱢ ᱜᱚᱫ ᱟᱠᱟᱱᱟ᱾ ଆରେ ମୁଇଁ ଫୋନ୍ କରୁଛି, କେଇଠି ଅଛି ଜନ୍? ହଁ। ᱱᱚᱜᱼᱚ ᱱᱚᱰᱮ ᱡᱟᱦᱟᱸᱧ ᱫᱮᱠᱷᱟᱣ ᱟᱵᱚᱱ ᱠᱟᱱᱟ, ᱱᱚᱰᱮ ᱫᱚ ᱱᱟᱜ ᱴᱤᱯᱤᱝ ᱠᱚ ᱮᱢᱟᱜ ᱞᱮᱭᱟ ᱛᱟᱵᱚᱱ᱾ ᱟᱨ ᱱᱚᱝᱠᱟᱛᱮ ᱡᱟᱦᱟᱸᱧ ᱟᱹᱪᱩᱨ ᱟᱯᱮ ᱠᱟᱱ ᱛᱟᱞᱟᱝ ᱱᱟᱜ, ᱱᱚᱛᱮ ᱟᱨ ᱯᱟᱨᱠ ᱠᱚᱵᱚ ᱧᱮᱞ ᱞᱮᱜᱮ᱾ ᱟᱨ ᱱᱚᱰᱮ ᱫᱚ ᱱᱟᱜ ᱮᱠᱣᱟ ᱜᱟᱨᱰ ᱫᱟᱜ ᱠᱚ᱾ ᱟᱨ ᱱᱚᱰᱮ ᱡᱟᱦᱟᱸᱧ ᱫᱮᱠᱷᱟᱣ ᱟᱵᱚᱱ ᱠᱟᱱ, ᱱᱚᱰᱮ ᱫᱚ ᱱᱟᱜ ᱪᱟᱭ ᱮᱢᱚᱜ ᱠᱟᱱᱟ᱾ ᱱᱚᱣᱟ ᱫᱚ ᱯᱩᱨᱤ ᱨᱮᱭᱟᱜ ᱠᱟᱱᱟ᱾ ᱟᱨ ᱱᱚᱰᱮ ᱜᱮ ᱱᱟᱜ ᱱᱚᱣᱟ ᱵᱚᱥ ᱡᱟᱦᱟᱸ ᱧᱮᱞᱚᱜ ᱠᱟᱱ, ᱱᱚᱰᱮ ᱜᱮ ᱱᱟᱜ ᱟᱞᱮ ᱦᱚᱸᱞᱮ ᱟᱬᱜᱚᱭᱮᱱᱟ᱾ ᱟᱬᱜᱚ ᱠᱟᱛᱮ ᱵᱚᱭᱦᱟ ᱠᱚ, ᱱᱤᱛᱚᱜ ᱫᱚ ᱱᱟᱜ ᱱᱚᱣᱟ ᱯᱩᱨᱤ ᱫᱚᱵᱚ ᱥᱮᱴᱮᱨ ᱩᱛᱟᱹᱨ ᱟᱠᱟᱱᱟ᱾ ᱫᱮᱞᱟ, ᱚᱱᱟ ᱯᱩᱨᱤ ᱨᱮᱜᱮ ᱱᱟᱜ ᱚᱱᱟ ᱡᱚᱜᱚᱱᱱᱟᱛᱷ ᱢᱚᱱᱫᱤᱨ ᱦᱮᱱᱟᱜ᱾ ᱫᱮᱞᱟ, ᱚᱱᱟ ᱡᱚᱜᱚᱱᱱᱟᱛᱷ ᱢᱚᱱᱫᱤᱨ ᱠᱚ ᱱᱟᱜ ᱵᱚ ᱧᱮᱞᱟ᱾ ᱛᱚ, ᱚᱱᱟ ᱢᱟᱲᱟᱝ ᱨᱮ ᱫᱮᱞᱟ, ᱚᱱᱟ ᱯᱩᱨᱤ ᱨᱮᱭᱟᱜ ᱢᱮᱱ ᱡᱟᱭᱜᱟ ᱫᱮᱠᱷᱟᱣ ᱟᱵᱚᱱ ᱠᱟᱱᱟ, ᱪᱮᱫ ᱞᱮᱠᱟ ᱚᱸᱰᱮ ᱵᱚᱥ ᱠᱚ ᱯᱟᱨᱠᱤᱝ ᱠᱟᱛᱮ ᱡᱚᱛᱚ ᱠᱚ ᱛᱤᱸᱜᱩ ᱟᱠᱟᱫᱼᱟ ᱟᱨ ᱦᱚᱲ ᱠᱚ ᱪᱮᱫ ᱞᱮᱠᱟ ᱠᱚ ᱡᱟᱨᱣᱟ ᱟᱠᱟᱱᱟ᱾ ᱫᱮᱞᱟ ᱵᱚᱱ ᱧᱮᱞ ᱠᱚᱜᱮ᱾ ᱱᱚᱰᱮ ᱫᱚ ᱱᱟᱜ ᱡᱚᱛᱚ ᱵᱚᱥ ᱜᱮ ᱱᱟᱜ ᱯᱟᱨᱠᱤᱝ ᱠᱟᱛᱮ ᱠᱚ ᱫᱚᱦᱚ ᱟᱠᱟᱫᱟ᱾ ᱟᱨ ᱛᱮᱦᱮᱧ ᱫᱚ ᱞᱤᱧ ᱥᱮᱴᱮᱨ ᱟᱠᱟᱱᱟ ᱯᱩᱨᱤ᱾ ᱟᱫᱚ ᱫᱮᱞᱟ ᱵᱚᱱ ᱱᱚᱣᱟ ᱯᱩᱨᱤ ᱫᱚᱨᱭᱟ ᱱᱟᱜ ᱵᱚ ᱧᱮᱞᱟ᱾ ᱛᱚ ᱧᱮᱞ ᱢᱟᱲᱟᱝ ᱨᱮ ᱡᱩᱫᱤ ᱡᱟᱦᱟᱸᱭ ᱠᱚ ᱡᱩᱫᱤ ᱪᱮᱱᱮᱞ ᱨᱮᱵᱚᱱ ᱱᱟᱣᱟ ᱜᱮᱭᱟ, ᱮᱱᱠᱷᱟᱱ ᱪᱮᱱᱮᱞ ᱥᱟᱵᱥᱠᱨᱟᱭᱤᱵ ᱠᱟᱜ ᱢᱟ ᱛᱟᱵᱚᱱ, ᱡᱟᱦᱟᱸ ᱯᱷᱚᱞᱚ ᱨᱮ ᱱᱟᱣᱟ ᱱᱟᱣᱟ ᱵᱷᱤᱰᱤᱭᱳ ᱟᱨᱦᱚᱸᱧ ᱟᱯᱞᱳᱰ ᱞᱮᱠᱷᱟᱱ ᱟᱯᱮ ᱢᱟᱲᱟᱝ ᱨᱮᱯᱮ ᱧᱟᱢ ᱫᱟᱲᱮᱭᱟᱜᱼᱟ᱾ ᱫᱮᱞᱟ ᱵᱚᱱ ᱮᱱᱠᱷᱟᱱ ᱱᱚᱣᱟ ᱯᱩᱨᱤ ᱫᱚᱨᱭᱟ ᱵᱚ ᱧᱮᱞ ᱞᱮᱜᱮ ᱱᱤᱛᱚᱜ ᱫᱚ᱾ ᱜᱟᱛᱮ ᱠᱚ, ᱱᱚᱜᱼᱚ ᱱᱚᱣᱟ ᱛᱟᱹᱢᱵᱩ ᱵᱚ ᱧᱮᱞ ᱫᱟᱲᱮᱭᱟᱜ ᱠᱟᱱ ᱜᱮᱭᱟ, ᱪᱷᱟᱢᱰᱟ ᱞᱮᱠᱟ ᱚᱲᱟᱜ ᱟᱠᱟᱫ ᱠᱚ᱾ ᱱᱚᱣᱟ ᱠᱚᱨᱮ ᱫᱚ ᱱᱟᱜ ᱠᱚ ᱛᱟᱦᱮᱱ ᱠᱟᱱᱟ ᱱᱩᱠᱩ ᱡᱟᱦᱟᱸ ᱴᱩᱨᱤᱥᱴ ᱵᱟᱞᱟ ᱠᱚᱠᱚ ᱦᱤᱡᱩᱜᱼᱟ ᱨᱮᱥᱴ ᱞᱟᱹᱜᱤᱫ ᱛᱮ᱾ ᱱᱚᱣᱟ ᱠᱚᱨᱮ ᱫᱚ ᱱᱚᱝᱠᱟ ᱛᱮᱫᱚ ᱜᱚᱴᱟ ᱦᱟᱱᱛᱮ ᱠᱚᱦᱚᱸ ᱚᱱᱮ ᱠᱚᱧ ᱫᱮᱠᱷᱟᱣ ᱟᱯᱮ ᱠᱟᱹᱱᱟᱹᱧ, ᱚᱱᱛᱮ ᱠᱚᱦᱚᱸ ᱠᱚ ᱦᱟᱱᱮ ᱜᱚᱴᱟ ᱠᱚ ᱵᱮᱱᱟᱣ ᱟᱠᱟᱫᱟ᱾ ᱫᱮᱞᱟ ᱵᱚ ᱮᱱᱠᱷᱟᱱ ᱚᱱᱟ ᱫᱚᱨᱭᱟ ᱯᱷᱮᱰ ᱩᱛᱟᱹᱨ ᱱᱤᱛᱚᱜ ᱫᱚ ᱱᱟᱜ ᱵᱚ ᱥᱮᱱᱚᱜ ᱠᱟᱱᱟ ᱱᱟᱜ᱾ ᱟᱨ ᱚᱱᱮ ᱵᱚ ᱧᱮᱞ ᱧᱟᱢᱮᱫ ᱜᱮᱭᱟ ᱫᱚᱨᱭᱟ ᱱᱟᱜ᱾ ᱟᱨ ᱪᱟᱸᱫᱚ ᱦᱚᱸ ᱱᱟᱜ ᱦᱟᱹᱥᱩᱨᱩᱜ ᱪᱮᱛᱟᱱ ᱨᱮ ᱦᱮᱱᱟᱭᱟ᱾ ᱫᱮᱞᱟ ᱵᱚ ᱯᱩᱨᱟᱹ ᱫᱚᱨᱭᱟ ᱵᱷᱤᱲᱟᱹᱣ ᱩᱛᱟᱹᱨ ᱜᱮ, ᱫᱚᱨᱭᱟ ᱚᱠᱛᱚ ᱧᱮᱞ ᱩᱛᱟᱹᱨᱟᱵᱚᱱ ᱱᱤᱛᱚᱜ ᱫᱚ ᱱᱟᱜ᱾ ᱜᱟᱛᱮ ᱠᱚ, ᱱᱚᱜᱼᱚᱭ ᱱᱟᱜ ᱫᱚᱨᱭᱟ ᱵᱚ ᱧᱮᱞ ᱫᱟᱲᱮᱭᱟᱜ ᱠᱟᱱ, ᱱᱚᱜᱼᱚᱭ ᱰᱷᱮᱣ ᱦᱤᱡᱩᱜ ᱠᱟᱱᱟ ᱪᱮᱫ ᱞᱮᱠᱟ᱾ ᱱᱚᱜᱼᱚᱭ ᱱᱟᱜ ᱛᱟᱵᱚᱱ ᱟᱵᱚ ᱥᱩᱨ ᱛᱮ ᱱᱚᱜᱼᱚᱭ ᱥᱮᱴᱮᱨᱮᱱᱟ, ᱧᱮᱞ ᱯᱮ ᱛᱟᱵᱚᱱ᱾ ᱱᱚᱜᱼᱚᱭ ᱟᱵᱚ ᱴᱷᱮᱱ ᱩᱛᱟᱹᱨ ᱥᱮᱴᱮᱨᱚᱜ ᱠᱟᱱᱟ ᱵᱚᱭᱦᱟ᱾ ᱱᱩᱱᱟᱹᱜ ᱡᱳᱨ ᱰᱷᱮᱣ ᱦᱤᱡᱩᱜ ᱠᱟᱱᱟ, ᱧᱮᱞ ᱯᱮ ᱱᱟᱜ, ᱚᱱᱟ ᱟᱹᱰᱤ ᱢᱟᱨᱟᱝ ᱰᱷᱮᱣ ᱦᱤᱡᱩᱜ ᱠᱟᱱᱟ, ᱚᱱᱟ ᱦᱚᱸ ᱱᱚᱰᱮ ᱟᱵᱚ ᱴᱷᱮᱱ ᱥᱮᱴᱮᱨ ᱩᱛᱟᱹᱨᱚᱜᱼᱟ ᱱᱟᱜ᱾ ᱧᱮᱞ ᱯᱮ, ᱱᱚᱜᱼᱚᱭ ᱪᱮᱫ ᱞᱮᱠᱟ ᱥᱮᱴᱮᱨᱚᱜ ᱠᱟᱱᱟ᱾ ᱧᱮᱞ ᱡᱚᱝ ᱦᱚᱸ ᱨᱟᱹᱥᱠᱟᱹᱢ ᱵᱩᱡᱷᱟᱹᱣᱟ, ᱤᱱᱟᱹᱜ ᱵᱚᱛᱚᱨ ᱦᱚᱸᱢ ᱵᱩᱡᱷᱟᱹᱣᱟ᱾ ᱥᱟᱶᱛᱮ ᱱᱚᱛᱮ ᱨᱮ ᱫᱮᱞᱟ ᱵᱚ ᱟᱨᱦᱚᱸ ᱩᱸᱴ ᱵᱚ ᱧᱮᱞ ᱧᱚᱜᱮᱭᱟ᱾ ᱱᱩᱭ ᱱᱚᱛᱮ ᱨᱮᱵᱚ ᱧᱮᱞ ᱧᱟᱢ ᱫᱟᱲᱮᱭᱟᱭ ᱠᱟᱱ ᱜᱮᱭᱟ ᱩᱸᱴ᱾ ᱱᱩᱭ ᱦᱚᱸᱠᱚ ᱟᱥᱮᱱᱮ ᱠᱟᱱᱟ ᱱᱚᱣᱟ ᱫᱚᱨᱭᱟ ᱯᱷᱮᱰ ᱛᱮ᱾ ᱡᱟᱦᱟᱸᱭ ᱠᱚᱠᱚ ᱫᱮᱡᱚᱜ ᱠᱷᱟᱱ ᱯᱩᱭᱥᱟᱹ ᱮᱢ ᱠᱟᱛᱮᱫ, ᱚᱱᱟ ᱦᱚᱸ ᱫᱮᱡ ᱦᱚᱪᱚ ᱟᱠᱚ ᱠᱟᱱ ᱜᱮᱭᱟ ᱠᱚ᱾ ᱟᱨ ᱱᱚᱣᱟ ᱜᱟᱰᱟ ᱫᱷᱟᱨᱮ ᱛᱮᱠᱚ, ᱫᱚᱨᱭᱟ ᱫᱷᱟᱨᱮ ᱛᱮᱠᱚ ᱟᱥᱮᱱᱮᱫ ᱠᱚᱜᱮᱭᱟ᱾ ᱟᱨ ᱢᱟ ᱧᱮᱞ ᱢᱟᱵᱚ ᱪᱮᱫ ᱞᱮᱠᱟ ᱱᱚᱣᱟ ᱫᱚᱨᱭᱟ ᱪᱮᱫ ᱞᱮᱠᱟ ᱰᱷᱮᱣ ᱦᱤᱡᱩᱜ ᱠᱟᱱᱟ᱾ ᱟᱨ ᱦᱟᱱᱛᱮ ᱫᱷᱟᱨᱟ ᱨᱮᱱᱟᱜ ᱛᱟᱵᱚᱱ ᱫᱮᱠᱷᱟᱣ ᱟᱯᱮ ᱠᱟᱹᱱᱟᱹᱧ, ᱵᱟᱨᱭᱟ ᱰᱚᱸᱜᱟ ᱱᱟᱜ ᱦᱮᱱᱟᱜᱼᱟ᱾ ᱚᱱᱟ ᱰᱚᱸᱜᱟ ᱢᱟ ᱱᱟᱜ ᱵᱚ ᱧᱮᱞ ᱧᱟᱢᱮᱫ ᱜᱮᱭᱟ, ᱵᱟᱨᱭᱟ ᱰᱚᱸᱜᱟ ᱚᱱᱠᱟ ᱛᱮᱠᱚ ᱞᱟᱜᱟᱭᱮᱫᱼᱟ᱾ ᱟᱨ ᱟᱵᱚ ᱫᱚ ᱱᱟᱜ ᱵᱚᱭᱦᱟ ᱰᱚᱸᱜᱟ ᱨᱮᱫᱚ ᱵᱟᱵᱚ ᱫᱮᱡᱚᱜᱼᱟ, ᱪᱮᱫᱟᱜ ᱪᱮ ᱱᱚᱣᱟ ᱰᱷᱮᱣ ᱱᱚᱝᱠᱟ ᱰᱮᱧᱡᱟᱨ ᱧᱮᱞᱚᱜ ᱠᱟᱱᱟ, ᱡᱟᱦᱟᱸ ᱯᱷᱲᱚ ᱨᱮ ᱫᱮᱡ ᱞᱮᱱᱠᱷᱟᱱ ᱪᱮᱫ ᱚᱥᱩᱵᱤᱫᱷᱟ ᱠᱚ ᱦᱩᱭᱩᱜᱼᱟ, ᱟᱹᱰᱤᱜᱟᱱ ᱪᱤᱱᱛᱟᱹ ᱵᱷᱟᱵᱽᱱᱟ ᱵᱩᱡᱷᱟᱹᱜ ᱠᱟᱱᱟ᱾ ᱟᱨ ᱥᱟᱶᱛᱮ ᱩᱢᱩᱜ ᱠᱚᱦᱚᱸ ᱵᱚᱛᱚᱨ ᱜᱮ ᱱᱟᱜ ᱵᱩᱡᱷᱟᱹᱜ ᱠᱟᱱᱟ᱾ ᱟᱨ ᱡᱟᱦᱟᱸᱭ ᱠᱚ ᱡᱩᱫᱤ ᱯᱩᱨᱤ ᱱᱚᱣᱟ ᱫᱚᱨᱭᱟ ᱧᱮᱞ ᱠᱚᱵᱚ ᱦᱮᱡ ᱟᱠᱟᱱ ᱜᱮᱭᱟ, ᱠᱚᱢᱮᱱᱴ ᱢᱟᱫᱽᱫᱷᱚᱢ ᱛᱮ ᱞᱟᱹᱭ ᱯᱮ᱾ ᱟᱨ ᱡᱟᱦᱟᱸᱭ ᱠᱚ ᱡᱩᱫᱤ ᱵᱟᱵᱚ ᱦᱮᱡ ᱟᱠᱟᱱᱟ, ᱮᱱᱠᱷᱟᱱ ᱦᱤᱡᱩᱜ ᱢᱟᱵᱚ ᱯᱩᱨᱤ ᱛᱮ᱾ ᱱᱚᱣᱟ ᱫᱚᱨᱭᱟ ᱪᱮᱫ ᱞᱮᱠᱟ ᱰᱷᱮᱣᱚᱜ ᱠᱟᱱᱟ ᱫᱟᱜ ᱠᱚ, ᱫᱮᱞᱟ ᱚᱱᱟ ᱠᱚᱵᱚ ᱧᱮᱞ ᱢᱟ᱾ ᱫᱮᱞᱟ ᱵᱚᱱ ᱛᱚᱵᱮ ᱟᱵᱚ ᱦᱚᱸ ᱩᱢ ᱫᱚ ᱱᱟᱜ ᱵᱟᱵᱚ ᱩᱢᱩᱜ ᱨᱮᱦᱚᱸ, ᱫᱚᱨᱭᱟ ᱫᱟᱜ ᱨᱮᱵᱚ ᱡᱟᱸᱜᱟ ᱠᱚᱵᱚ ᱟᱹᱨᱩᱵ ᱵᱟᱲᱟ ᱧᱚᱜᱚᱜᱼᱟ᱾ ᱟᱨ ᱪᱮᱫ ᱞᱮᱠᱟ ᱵᱩᱡᱷᱟᱹᱜ ᱠᱟᱱᱟ, ᱫᱮᱞᱟ ᱟᱵᱚ ᱵᱤᱰᱟᱹᱣ ᱞᱮᱜᱮ᱾ ᱟᱨ ᱱᱚᱜᱼᱚᱭ ᱥᱩᱨ ᱥᱩᱨ ᱰᱷᱮᱣ ᱢᱟ ᱦᱤᱡᱩᱜ ᱠᱟᱱᱟ, ᱟᱹᱰᱤ ᱵᱚᱛᱚᱨ ᱜᱮ ᱵᱩᱡᱷᱟᱹᱜ ᱠᱟᱱ ᱜᱮᱭᱟ᱾ ᱟᱫᱚᱢ ᱪᱤᱠᱟᱹᱭᱟ, ᱮᱱᱛᱮ ᱨᱮᱦᱚᱸ ᱱᱚᱣᱟ ᱫᱷᱟᱨᱮ ᱥᱮᱫ ᱨᱮ ᱛᱟᱦᱮᱸ ᱠᱟᱛᱮᱫ ᱜᱮ ᱱᱟᱜ ᱠᱚ ᱟᱹᱨᱩᱵ ᱵᱩᱡᱷᱟᱹᱜᱼᱟ ᱡᱟᱸᱜᱟ ᱠᱚ, ᱢᱮᱫᱦᱟ ᱠᱚ᱾ ᱟᱨ ᱱᱚᱣᱟ ᱫᱷᱟᱨᱮ ᱛᱮ ᱧᱮᱞ ᱠᱚᱯᱮ ᱱᱟᱜ ᱵᱚᱭᱦᱟ, ᱪᱮᱫ ᱞᱮᱠᱟ ᱦᱚᱲ ᱦᱚᱸᱠᱚ ᱵᱷᱤᱲᱚ ᱟᱠᱟᱱᱟ ᱱᱚᱝᱠᱟ ᱛᱮ᱾ ᱵᱚᱭᱦᱟ ᱠᱚ, ᱡᱟᱦᱟᱸ ᱵᱚ ᱧᱮᱞᱮᱫᱼᱟ ᱚᱱᱮ ᱢᱟᱲᱟᱝ ᱨᱮᱱᱟᱜ, ᱚᱱᱮ ᱚᱱᱟ ᱵᱟᱹᱞᱤ ᱪᱚᱴ ᱨᱮᱜᱮ ᱚᱱᱮ ᱥᱴᱮᱱᱰ ᱟᱠᱟᱫᱼᱟ ᱠᱚ, ᱚᱱᱟ ᱫᱚ ᱵᱳᱴ ᱠᱟᱱᱟ ᱱᱟᱜ᱾ ᱟᱨ ᱱᱚᱣᱟ ᱵᱳᱴ ᱫᱚ ᱱᱤᱛᱚᱜ ᱫᱚ ᱱᱟᱜ ᱵᱟᱠᱚ ᱟᱬᱜᱚ ᱟᱠᱟᱫᱼᱟ᱾ ᱛᱚ ᱮᱱᱟᱝ ᱫᱚ ᱯᱟᱞᱮ ᱠᱚ ᱟᱬᱜᱚ ᱞᱮᱫ ᱜᱮᱭᱟ, ᱟᱫᱚ ᱱᱤᱛᱚᱜ ᱚᱱᱟ ᱯᱷᱳᱴᱳ ᱨᱮᱠᱚ ᱫᱚᱦᱚ ᱟᱠᱟᱫᱼᱟ᱾ ᱟᱨ ᱱᱚᱝᱠᱟ ᱛᱮ ᱪᱮᱫ ᱞᱮᱠᱟ ᱠᱚ ᱵᱷᱤᱲᱚᱜ ᱠᱟᱱᱟ, ᱫᱮᱞᱟ ᱵᱚᱱ ᱫᱮᱠᱷᱟᱣ ᱟᱹᱪᱩᱨ ᱟᱵᱚᱱ᱾ ᱱᱚᱛᱮᱱᱟᱜ ᱧᱮᱞ ᱠᱚᱯᱮ, ᱱᱚᱣᱟ ᱫᱚᱨᱭᱟ ᱯᱷᱮᱰ ᱯᱷᱮᱰ ᱛᱮ ᱪᱮᱫ ᱞᱮᱠᱟ ᱠᱚ ᱵᱷᱤᱲᱚ ᱟᱠᱟᱱᱟ᱾ ᱡᱟᱦᱟᱸ ᱠᱚ ᱱᱚᱰᱮ ᱫᱚ ᱤᱱᱡᱚᱭ ᱞᱟᱹᱜᱤᱫ ᱜᱮ ᱱᱟᱜ ᱛᱟᱵᱚᱱ ᱠᱚ ᱦᱮᱡ ᱟᱠᱟᱱᱟ, ᱟᱨ ᱢᱤᱫ ᱵᱟᱨ ᱦᱚᱲ ᱚᱱᱠᱟ ᱯᱷᱚᱨᱮᱱᱟᱨ ᱠᱚᱦᱚᱸ ᱠᱚ ᱦᱮᱡ ᱟᱠᱟᱱ ᱜᱮᱭᱟ ᱱᱟᱜ ᱛᱟᱵᱚᱱ᱾ ᱡᱮᱦᱮᱛᱩ ᱯᱩᱨᱤ ᱫᱚ ᱟᱹᱰᱤ ᱯᱷᱮᱢᱟᱥ ᱡᱟᱭᱜᱟ ᱠᱟᱱᱟ᱾ ᱟᱨ ᱱᱚᱰᱮ ᱫᱚ ᱱᱟᱜ ᱞᱮᱛᱟᱲ ᱜᱮ ᱱᱚᱣᱟ ᱫᱷᱟᱨᱮ ᱛᱮᱫᱚ ᱠᱚ ᱟᱹᱜᱩᱭᱮᱫ ᱠᱚᱣᱟ ᱱᱟᱜ ᱛᱟᱵᱚᱱ ᱩᱸᱴ ᱠᱚᱫᱚ᱾ ᱟᱨ ᱩᱸᱴ ᱨᱮᱦᱚᱸ ᱠᱚ ᱫᱮᱡ ᱦᱚᱪᱚᱣᱟᱜ ᱜᱮᱭᱟ᱾ ᱛᱚ ᱯᱩᱭᱥᱟᱹ ᱱᱟᱜ ᱮᱢ ᱯᱟᱲᱟᱜᱼᱟ, ᱛᱤᱱᱟᱹᱜ ᱠᱟᱛᱮᱫ ᱪᱚ ᱱᱟᱜ, ᱚᱱᱟ ᱢᱟ ᱱᱟᱜ ᱵᱟᱵᱚ ᱠᱩᱞᱤ ᱟᱠᱟᱫ ᱠᱚᱜᱮ᱾ ᱟᱨ ᱱᱩᱭ ᱵᱚ ᱧᱮᱞᱮ ᱠᱟᱱᱟ ᱩᱸᱴ ᱱᱟᱜ᱾ ᱟᱨ ᱯᱩᱨᱤ ᱢᱟ ᱱᱟᱜ ᱥᱚᱝᱠᱷ ᱢᱟ ᱟᱹᱰᱤ ᱡᱳᱨ ᱜᱮ, ᱟᱨ ᱱᱩᱠᱩ ᱠᱚᱫᱚ ᱱᱟᱜ ᱥᱚᱝᱠᱷ ᱟᱹᱠᱷᱨᱤᱧ ᱠᱚᱲᱟ ᱠᱟᱱᱟ ᱠᱚ, ᱥᱚᱝᱠᱷ ᱠᱚ ᱥᱟᱵ ᱠᱟᱜ ᱠᱚ ᱟᱨ ᱠᱚ ᱟᱹᱠᱷᱨᱤᱧᱟ᱾ ᱫᱮᱞᱟ ᱵᱚᱱ, ᱱᱩᱭ ᱩᱸᱴ ᱱᱟᱜ ᱛᱤᱭᱟᱹᱜ ᱠᱮᱫᱮᱭᱟᱭ, ᱪᱮᱫ ᱞᱮᱠᱟ ᱧᱮᱞᱮ ᱠᱟᱱ ᱜᱮᱭᱟ ᱵᱚᱱ᱾ ᱡᱟᱦᱳᱠ, ᱟᱵᱚ ᱦᱚᱸ ᱵᱟᱵᱚ ᱦᱮᱡ ᱟᱠᱟᱱ ᱨᱮᱦᱚᱸ, ᱱᱤᱭᱟᱹ ᱫᱷᱟᱣ ᱯᱷᱟᱥᱴ ᱴᱟᱭᱤᱢ ᱵᱚ ᱦᱮᱡ ᱟᱠᱟᱱᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱱᱩᱱᱟᱹᱜ ᱠᱚ ᱵᱷᱤᱲᱚᱜᱼᱟ ᱢᱮᱱᱛᱮ, ᱟᱨ ᱱᱚᱣᱟ ᱫᱚᱨᱭᱟ ᱯᱷᱮᱰ ᱨᱮ ᱱᱚᱝᱠᱟ ᱩᱸᱴ ᱠᱚᱦᱚᱸ ᱠᱚ ᱟᱹᱜᱩ ᱠᱚᱣᱟ ᱢᱮᱱᱛᱮ ᱵᱟᱵᱚ ᱵᱟᱲᱟᱭ ᱞᱮᱠᱷᱟᱱ ᱫᱚ, ᱛᱮᱦᱮᱧ ᱫᱚ ᱱᱟᱜ ᱤᱱᱡᱚᱭ ᱠᱟᱛᱮ ᱠᱚ ᱪᱟᱞᱟᱜ ᱠᱟᱱᱟ᱾ ᱥᱴᱚᱯᱮᱡᱽ, ᱜᱟᱹᱰᱤ ᱥᱴᱚᱯᱮᱡᱽ ᱥᱮᱫ᱾ ᱟᱫᱚ ᱱᱚᱝᱠᱟᱛᱮ ᱵᱟᱹᱞᱤ ᱟᱹᱰᱤ ᱡᱳᱨ ᱦᱮᱱᱟᱜᱼᱟ, ᱛᱟᱲᱟᱢ ᱦᱚᱸ ᱱᱟᱜ ᱛᱟᱵᱚᱱ ᱢᱩᱥᱠᱤᱞ ᱠᱟᱱ ᱜᱮᱭᱟ ᱱᱟᱜ, ᱡᱳᱨ ᱛᱷᱟᱹᱜᱞᱤ ᱠᱟᱱᱟ᱾ ᱱᱚᱣᱟ ᱫᱚᱨᱭᱟ ᱦᱚᱸ ᱛᱟᱵᱚᱱ ᱱᱩᱱᱟᱹᱜ ᱢᱟᱨᱟᱝᱟ ᱟᱨ ᱱᱩᱱᱟᱹᱜ ᱡᱤᱞᱤᱧ ᱧᱮᱞᱚᱜ ᱠᱟᱱᱟ, ᱧᱮᱞ ᱛᱮᱦᱚᱸ ᱵᱟᱭ ᱯᱩᱨᱟᱹᱜ ᱠᱟᱱᱟ᱾ ᱱᱚᱛᱮ ᱦᱚᱸ ᱟᱨ ᱦᱟᱱᱛᱮ ᱦᱚᱸ, ᱱᱚᱛᱮ ᱦᱚᱸ ᱡᱟᱦᱟᱸ ᱵᱚᱱ ᱧᱮᱞᱮᱫ ᱦᱟᱱᱮ ᱟᱹᱰᱤ ᱥᱟᱺᱜᱤᱧ, ᱚᱱᱛᱮ ᱦᱚᱸ ᱦᱟᱱᱮ ᱧᱮᱞ ᱜᱮ ᱵᱟᱭ ᱧᱮᱞ ᱯᱩᱨᱟᱹᱜ ᱠᱟᱱᱟ᱾ ᱥᱟᱶᱛᱮ ᱦᱚᱲ ᱦᱚᱸ ᱦᱟᱱᱛᱮ ᱫᱚ ᱱᱟᱜ ᱛᱟᱵᱚᱱ ᱟᱹᱰᱤ ᱵᱷᱤᱲᱚᱜ ᱟᱠᱟᱱ ᱜᱮᱭᱟ ᱠᱚ, ᱨᱩᱣᱟᱹᱲ ᱪᱟᱞᱟᱣ ᱤᱫᱤᱜᱼᱟ ᱱᱤᱛᱚᱜ ᱫᱚ ᱱᱟᱜ᱾ ᱱᱚᱛᱮ ᱫᱚ ᱱᱟᱜ ᱛᱟᱵᱚᱱ ᱱᱚᱜᱼᱚ ᱱᱟ ᱴᱳᱴᱳ ᱜᱟᱹᱰᱤ ᱟᱹᱰᱤ ᱡᱳᱨ ᱯᱩᱨᱤ ᱥᱮᱫ ᱫᱚ ᱱᱟᱜ ᱦᱮᱱᱟᱜᱼᱟ᱾ ଭାଇ, ତମେ କୋଉଠି ଯିବ? ହଁ, କୋଉଠି ଅଛ କହୁନ? ᱜᱟᱛᱮ ᱠᱚ, ᱱᱤᱛᱚᱜ ᱫᱚ ᱱᱟᱜ ᱟᱹᱭᱩᱵ ᱤᱫᱤᱜ ᱠᱟᱱᱟ᱾ ᱫᱮᱞᱟ ᱵᱚᱱ ᱵᱟᱹᱭ ᱵᱟᱹᱭ ᱛᱮ ᱱᱚᱣᱟ ᱴᱳᱴᱳ ᱜᱟᱹᱰᱤ ᱛᱮᱜᱮ ᱵᱚ ᱦᱮᱡ ᱞᱮᱱᱟ᱾ ᱟᱫᱚ ᱱᱚᱣᱟ ᱴᱳᱴᱳ ᱜᱟᱹᱰᱤ ᱛᱮᱜᱮ ᱦᱟᱸᱰᱮ ᱵᱚᱥ ᱥᱴᱮᱱᱰ ᱫᱷᱟᱹᱨᱤᱡ ᱫᱚᱵᱚ ᱨᱩᱣᱟᱹᱲᱟ᱾ ᱟᱫᱚ ᱤᱱᱟᱹ ᱫᱷᱤᱱᱟᱹᱝ 8ᱴᱟ 9ᱴᱟ ᱛᱮᱫᱚ ᱟᱫᱚ ᱱᱟᱜ ᱵᱚᱥ ᱜᱟᱹᱰᱤ ᱜᱮᱵᱚ ᱥᱟᱵ ᱠᱟᱛᱮᱫ ᱟᱫᱚ ᱡᱟᱱᱟᱢ ᱫᱤᱥᱚᱢ ᱥᱮᱫ ᱜᱮᱵᱚ ᱨᱩᱣᱟᱹᱲ ᱪᱟᱞᱟᱜᱼᱟ᱾ ᱜᱟᱛᱮ ᱠᱚ, ᱯᱩᱨᱤ ᱦᱮᱡ ᱠᱟᱛᱮ ᱡᱚᱜᱚᱱᱱᱟᱛᱷ ᱢᱚᱱᱫᱤᱨ ᱫᱚᱵᱚ ᱧᱮᱞ ᱠᱮᱜᱼᱟ, ᱢᱮᱱᱠᱷᱟᱱ ᱧᱮᱞ ᱫᱚᱠᱚ ᱧᱮᱞ ᱦᱚᱪᱚ ᱠᱟᱱ ᱜᱮᱭᱟ, ᱢᱮᱱᱠᱷᱟᱱ ᱢᱳᱵᱟᱭᱤᱞ ᱫᱚ ᱤᱫᱤ ᱫᱚ ᱱᱟᱜ ᱢᱟᱱᱟ ᱜᱮᱭᱟ᱾ ᱚᱱᱟ ᱠᱷᱟᱹᱛᱤᱨ ᱛᱮ ᱵᱷᱤᱰᱤᱭᱳ ᱫᱚ ᱱᱟᱜ ᱵᱟᱹᱧ ᱨᱟᱠᱟᱵ ᱫᱟᱲᱮ ᱟᱠᱟᱫ ᱜᱮᱭᱟ ᱛᱟᱵᱚᱱ᱾ ᱛᱚ ᱟᱵᱚ ᱧᱮᱞ ᱜᱮᱵᱚ ᱧᱮᱞ ᱠᱮᱜᱼᱟ ᱟᱨ ᱤᱱᱡᱚᱭ ᱵᱟᱲᱟ ᱠᱟᱛᱮ ᱚᱸᱰᱮ ᱠᱷᱚᱱ ᱦᱚᱸᱵᱚ ᱨᱩᱣᱟᱹᱲ ᱮᱱᱟ᱾ ᱫᱮᱞᱟ ᱵᱚᱱ ᱮᱱᱠᱷᱟᱱ ᱛᱮᱦᱮᱧᱟᱜ ᱵᱞᱚᱜ ᱵᱷᱤᱰᱤᱭᱳ ᱫᱚ ᱱᱚᱛᱮ ᱨᱮᱜᱮ ᱵᱚ ᱢᱩᱪᱟᱹᱫ ᱠᱟᱜ ᱠᱟᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱡᱚᱦᱟᱨ᱾